ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱧᱤᱫᱟᱹ ᱞᱮ ᱯᱨᱳᱜᱨᱟᱢ ᱠᱮᱜᱼᱟ, ᱱᱚᱣᱟ ᱫᱚ ᱠᱚᱢᱚᱞᱯᱩᱨ, ᱨᱟᱸᱜᱟᱢᱟᱹᱴᱤᱭᱟ, ᱵᱟᱸᱠᱩᱲᱟ, ᱦᱮᱸ ᱪᱮ? ᱟᱨ ᱛᱟᱵᱚᱱ ᱱᱚᱰᱮ ᱱᱟᱦᱟᱜ ᱛᱩᱯᱩ ᱠᱟᱛᱮ ᱞᱮ ᱨᱩᱣᱟᱹᱲ ᱠᱟᱱᱟ ᱯᱩᱨᱟᱹ ᱜᱟᱡᱟᱲ ᱫᱤᱥᱚᱢ ᱨᱮ ᱵᱷᱟᱹᱭ᱾ ᱦᱳᱭ᱾ ᱱᱚᱛᱮ ᱨᱮ ᱩᱢ ᱦᱩᱭᱱᱟ ᱛᱮᱦᱮᱧ ᱫᱚ, ᱩᱢ ᱠᱟᱛᱮ ᱱᱤᱛᱚᱜ ᱞᱮ ᱨᱩᱣᱟᱹᱲ ᱠᱟᱱᱟ ᱛᱟᱵᱚ᱾ ᱟᱨ ᱤᱧ ᱫᱚ ᱱᱚᱜᱼᱚᱭ ᱩᱯᱟᱹᱞ ᱵᱟᱦᱟ ᱠᱚᱧ ᱛᱤᱭᱳᱜ ᱛᱚᱨᱟ ᱟᱠᱟᱫᱼᱟ᱾ ᱟᱪᱪᱷᱟ, ᱩᱯᱟᱹᱞ ᱠᱚ ᱢᱮᱱᱟ ᱥᱮ ᱯᱚᱨᱟᱭᱱᱤ ᱠᱚ ᱢᱮᱱᱟ, ᱚᱱᱟ ᱠᱚᱢᱮᱱᱴ ᱛᱟᱵᱚᱱ ᱯᱮ᱾ ᱯᱚᱨᱟᱭᱱᱤ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱚᱢᱮᱱᱴ ᱛᱟᱵᱚᱱ ᱯᱮ, ᱦᱮᱸ ᱪᱮ? ᱩᱯᱟᱹᱞ ᱜᱮ ᱱᱟᱦᱟᱜ᱾ ᱩᱯᱟᱹᱞ ᱜᱮ ᱪᱮ? ᱯᱚᱨᱟᱭᱱᱤ ᱫᱚ ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚᱱ᱾ ᱦᱳᱭ, ᱦᱳᱭ᱾ ᱱᱚᱜᱼᱚ ᱱᱚᱣᱟ ᱢᱟᱥᱮ ᱧᱮᱞ ᱯᱮ, ᱱᱚᱣᱟ ᱩᱯᱟᱹᱞ ᱪᱮ ᱯᱚᱨᱟᱭᱱᱤ ᱠᱟᱱᱟ? ᱢᱟᱱᱮ ᱟᱯᱮ ᱪᱮᱫ ᱯᱮ ᱞᱟᱹᱭᱟ ᱚᱱᱟ ᱜᱮᱞᱮ ᱞᱟᱹᱭᱟ ᱟᱞᱮ ᱦᱚᱸ᱾ ᱟᱯᱮᱭᱟᱜ ᱠᱟᱛᱷᱟ ᱞᱮ ᱵᱟᱛᱟᱣᱟ᱾ ᱟᱨ ᱛᱟᱵᱚᱱ ᱱᱟᱦᱟᱜ ᱛᱮᱦᱮᱧ ᱡᱟᱦᱟᱸ ᱞᱮᱠᱟ ᱯᱨᱳᱜᱨᱟᱢ ᱦᱩᱭᱱᱟ, ᱛᱮᱦᱮᱧ ᱫᱚ ᱯᱨᱳᱜᱨᱟᱢ ᱦᱩᱭᱱᱟ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱤᱧ ᱵᱟᱰᱟᱭ ᱵᱩᱡᱷᱟᱹᱣ ᱫᱟᱲᱮᱭᱟᱜ ᱠᱟᱱᱟ᱾ ᱯᱩᱭᱞᱩ ᱫᱩᱞᱟᱹᱲ ᱜᱟᱛᱮ ᱠᱷᱚᱱ ᱫᱩᱞᱟᱹᱲ ᱜᱟᱛᱮ ᱫᱚ ᱵᱟᱹᱱᱩᱜ ᱠᱚᱣᱟ᱾ ᱯᱩᱭᱞᱩ ᱡᱟᱶᱟᱭ ᱠᱷᱚᱱ ᱡᱟᱶᱟᱭ ᱫᱚ ᱵᱟᱹᱱᱩᱜ ᱠᱚᱣᱟ᱾ ᱛᱤᱨᱤ ᱯᱩᱨᱩᱥ ᱥᱟᱹᱜᱟᱹᱭ ᱫᱟᱨᱮ ᱚᱨᱚ ᱟᱨᱚᱲ ᱞᱮᱠᱟ᱾ ᱛᱤᱸᱜᱩᱱ ᱨᱮᱦᱚᱸ ᱠᱤᱱ ᱢᱮᱫ ᱛᱮ, ᱛᱟᱲᱟᱢ ᱨᱮᱦᱚᱸ ᱠᱤᱱ ᱢᱮᱫ ᱛᱮ᱾ ᱛᱮᱦᱮᱧ ᱟᱢᱟᱜ ᱠᱟᱛᱷᱟᱧ ᱩᱭᱦᱟᱹᱨᱮᱫ ᱠᱷᱟᱱ ᱢᱮᱫ ᱫᱟᱜ ᱡᱚᱨᱚᱜ ᱛᱤᱧ᱾ ᱠᱷᱟᱛᱨᱟ ᱦᱩᱭᱱᱟ ᱟᱨ ᱴᱚᱯ, ᱟᱹᱰᱤ ᱥᱩᱯᱟᱨ ᱦᱩᱭᱱᱟ᱾ ᱱᱟᱯᱟᱭ ᱦᱩᱭᱱᱟ ᱛᱮᱦᱮᱧ, ᱟᱨ ᱦᱚᱲ ᱠᱚᱦᱚᱸ ᱟᱹᱰᱤ ᱪᱮᱦᱨᱟ ᱠᱚ ᱛᱟᱦᱮᱸᱭᱟ᱾ ᱦᱳᱭ᱾ ᱢᱟᱱᱮ ᱜᱮᱫᱟᱨᱤᱝ ᱦᱚᱸ ᱴᱷᱤᱠ ᱴᱷᱟᱠ ᱜᱮ ᱛᱟᱦᱮᱸ᱾ ᱦᱮᱸ᱾ ᱟᱨ ᱛᱮᱦᱮᱧᱟᱜ ᱫᱚ ᱮᱠᱪᱩᱭᱟᱞᱤ ᱱᱚᱣᱟ ᱫᱚ ᱠᱮᱱᱥᱮᱞ ᱯᱨᱳᱜᱨᱟᱢ ᱛᱟᱦᱮᱸ ᱠᱟᱱᱟ᱾ ᱦᱳᱭ᱾ ᱱᱚᱣᱟ ᱫᱚ ᱮᱠᱪᱩᱭᱟᱞᱤ ᱟᱵᱚ ᱚᱠᱴᱳᱵᱚᱨ 3 ᱛᱟᱹᱨᱤᱠᱷ ᱦᱤᱞᱳᱜᱟᱜ ᱯᱨᱳᱜᱨᱟᱢ ᱠᱟᱱᱟ ᱱᱚᱣᱟ ᱫᱚ᱾ ᱦᱳᱭ, ᱦᱳᱭ᱾ ᱦᱮᱸ ᱪᱮ? ᱟᱫᱚ ᱛᱮᱦᱮᱧ ᱱᱟᱦᱟᱜ ᱟᱨᱦᱚᱸ ᱡᱟᱦᱟᱸ ᱨᱮ ᱢᱮᱱᱟᱜ ᱥᱚᱛᱯᱩᱨ, ᱚᱱᱟ ᱦᱚᱸ ᱠᱮᱱᱥᱮᱞ ᱯᱨᱳᱜᱨᱟᱢ ᱠᱟᱱ ᱜᱮᱭᱟ᱾ ᱚᱱᱟ ᱫᱚ 4 ᱛᱟᱹᱨᱤᱠᱷ ᱦᱤᱞᱳᱜ ᱛᱟᱦᱮᱸ ᱠᱟᱱᱟ, ᱚᱱᱟ ᱱᱟᱦᱟᱜ ᱞᱮ ᱯᱨᱳᱜᱨᱟᱢᱮᱜᱼᱟ᱾ ᱚᱱᱟ ᱯᱚᱨᱮ ᱦᱟᱱᱛᱮ 20 ᱛᱟᱹᱨᱤᱠᱷ, 21 ᱚᱱᱛᱮ ᱚᱠᱟ ᱥᱮᱫ ᱠᱚᱨᱮ ᱪᱚ ᱱᱟᱦᱟᱜ ᱢᱮᱱᱟᱜ, ᱵᱟᱞᱮ ᱵᱟᱲᱟᱭᱟ, ᱠᱤᱱᱛᱩ ᱢᱮᱱᱟᱜᱼᱟ, ᱠᱚᱱᱴᱤᱱᱤᱭᱩ ᱜᱮ ᱛᱟᱞᱮ ᱯᱨᱳᱜᱨᱟᱢ ᱫᱚ᱾ ᱦᱳᱭ, ᱦᱳᱭ᱾ ᱦᱳᱭ, ᱯᱷᱟᱸᱠᱟ ᱫᱚ ᱵᱟᱹᱱᱩᱜᱼᱟ᱾ ᱚᱱᱠᱟ ᱠᱟᱛᱷᱟ᱾ ᱟᱨ ᱨᱚᱵᱤᱫᱟ ᱱᱤᱛᱚᱜ ᱢᱟ ᱦᱮᱡ ᱟᱠᱟᱱᱟ, ᱟᱹᱰᱤ ᱛᱟᱡᱟ ᱵᱩᱡᱷᱟᱹᱜ ᱠᱟᱱᱟ, ᱢᱟᱱᱮ ᱴᱮᱱᱥᱚᱱ ᱵᱟᱭ ᱵᱩᱡᱷᱟᱹᱜ ᱠᱟᱱᱟ, ᱯᱷᱨᱤᱞᱤ ᱯᱩᱨᱟᱹ ᱞᱮ ᱠᱟᱹᱢᱤ ᱠᱟᱱᱟ, ᱥᱮᱨᱮᱧ ᱠᱚᱦᱚᱸ ᱟᱹᱰᱤ ᱵᱮᱥ ᱦᱩᱭᱩᱜ ᱠᱟᱱᱟ᱾ ᱟᱨ ᱥᱩᱨ ᱥᱩᱯᱩᱨ ᱡᱟᱦᱟᱸ ᱠᱚᱨᱮ ᱜᱮ ᱛᱤᱞᱠᱟᱹ ᱵᱟᱵᱟ ᱚᱯᱮᱨᱟ ᱱᱤᱦᱟᱹᱛ ᱦᱤᱡᱩᱜ ᱛᱟᱵᱚᱱ ᱯᱮ, ᱥᱟᱶᱛᱮ ᱟᱞᱮ ᱥᱟᱞᱟᱜ ᱦᱚᱸ ᱧᱟᱯᱟᱢ ᱛᱟᱵᱚᱱ ᱯᱮ᱾ ᱦᱳᱭ᱾ ᱤᱱᱟᱹᱠᱷᱟᱱ ᱠᱩᱥᱤ ᱧᱚᱜ ᱞᱮ ᱵᱩᱡᱷᱟᱹᱣᱟ᱾ ᱡᱟᱛᱨᱟ ᱠᱚ ᱧᱮᱞ ᱯᱮ, ᱦᱳᱭ᱾ ᱟᱞᱮ ᱥᱟᱞᱟᱜ ᱧᱟᱯᱟᱢ ᱯᱮ᱾ ᱦᱳᱭ᱾ ᱟᱨ ᱛᱟᱵᱚᱱ ᱱᱟᱦᱟᱜ ᱟᱞᱮ ᱱᱟᱦᱟᱜ ᱴᱳᱴᱟᱞ ᱱᱟᱦᱟᱜ ᱟᱞᱮ ᱫᱚ ᱥᱚᱵ ᱥᱚᱢᱚᱭ ᱢᱤᱫ ᱛᱮᱜᱮ ᱞᱮ ᱛᱟᱦᱮᱱᱟ᱾ ᱱᱩᱠᱩ ᱛᱟᱞᱮ ᱱᱟᱦᱟᱜ᱾ ᱢᱟᱱᱮ ᱱᱚᱛᱮ ᱨᱮ ᱯᱚᱱᱰᱤᱛ ᱵᱟᱹᱵᱩ, ᱦᱟᱱᱛᱮ ᱨᱮ ᱛᱟᱵᱚᱱ ᱠᱤᱥᱟᱱ ᱵᱟᱹᱵᱩ, ᱴᱷᱟᱹᱠᱩᱨ ᱛᱮᱧᱟᱝ, ᱛᱟᱨᱯᱚᱨᱮ ᱚᱠᱚᱭ ᱦᱚᱧᱦᱟᱨᱤᱧ, ᱛᱟᱨᱯᱚᱨᱮ ᱦᱟᱱᱛᱮ ᱨᱮ ᱟᱨᱚ ᱵᱟᱯᱟ ᱢᱮᱱᱟᱭᱟ᱾ ᱡᱚᱛᱚ ᱦᱚᱲ ᱵᱟᱵᱟ᱾ ᱯᱮ ᱦᱚᱲ ᱱᱟᱦᱟᱜ ᱵᱟᱠᱚ ᱦᱮᱡ ᱟᱠᱟᱱ ᱛᱟᱞᱮᱭᱟ, ᱩᱱᱠᱩ ᱫᱚ ᱞᱚᱜᱚᱱᱚᱜ ᱟᱠᱚ, ᱥᱚᱠᱛᱚ ᱠᱚ ᱞᱚᱜᱚᱱᱚᱜ ᱛᱟᱞᱮᱭᱟ, ᱵᱩᱡᱷᱟᱹᱣ᱾ ᱴᱷᱤᱠ ᱜᱮᱭᱟ ᱛᱟᱵᱚᱱ ᱱᱟᱦᱟᱜ, ᱛᱮᱦᱮᱧ ᱫᱚ ᱱᱟᱦᱟᱜ ᱱᱚᱰᱮ ᱡᱚᱢ ᱵᱟᱲᱟ ᱠᱟᱛᱮ ᱱᱟᱦᱟᱜ ᱞᱮ ᱩᱰᱩᱠᱚᱜᱼᱟ᱾ ᱟᱨ ᱚᱸᱰᱮ ᱱᱟᱦᱟᱜ ᱪᱚᱸᱫᱟ ᱵᱟᱥᱟᱝ ᱠᱚ ᱨᱮᱰᱤ ᱜᱚᱫ ᱱᱟ ᱯᱟᱞᱮᱫ᱾ ᱟᱵᱚ ᱫᱚ ᱡᱟᱛᱨᱟ ᱪᱟᱵᱟ ᱠᱟᱛᱮ ᱱᱟᱥᱮᱱᱟᱜ ᱵᱚᱥ ᱨᱮᱵᱚᱱ ᱡᱤᱨᱟᱹᱣ ᱧᱚᱜ ᱞᱮᱱᱟ, ᱡᱤᱨᱟᱹᱣ ᱵᱟᱲᱟ ᱠᱟᱛᱮ ᱱᱟᱦᱟᱜ ᱵᱚᱱ ᱦᱮᱡ ᱟᱠᱟᱱᱟ ᱛᱩᱯᱩᱱ᱾ ᱛᱟᱨᱯᱚᱨᱮ ᱱᱟᱦᱟᱜ ᱱᱤᱛᱚᱜ ᱫᱚ ᱯᱩᱨᱟᱹ ᱡᱚᱛᱚᱣᱟᱜ ᱨᱮᱰᱤ ᱪᱟᱵᱟᱜ ᱠᱟᱱᱟ, ᱡᱚᱢ ᱠᱟᱛᱮ ᱱᱟᱦᱟᱜ ᱛᱮᱦᱮᱧ ᱫᱚ ᱱᱟᱦᱟᱜ ᱵᱚᱱ ᱧᱟᱯᱟᱢᱟ ᱥᱳᱫᱷᱯᱩᱨ ᱟᱥᱟᱱᱥᱳᱞ ᱨᱮ᱾ ᱟᱨ ᱛᱟᱵᱚᱱ ᱱᱤᱛᱚᱜ ᱫᱚ ᱱᱟᱦᱟᱜ ᱱᱟᱥᱮ ᱱᱟᱥᱮ ᱥᱤᱛᱩᱝ ᱜᱮ ᱵᱩᱡᱷᱟᱹᱣ ᱤᱫᱤ ᱜᱚᱫ ᱮᱱᱟ, ᱟᱨ ᱧᱤᱫᱟᱹ ᱫᱚ ᱨᱟᱵᱟᱝ ᱵᱩᱡᱷᱟᱹᱜ ᱠᱟᱱ ᱛᱟᱦᱮᱸᱫ ᱱᱟᱥᱮ ᱱᱟᱥᱮ᱾ ᱴᱷᱤᱠ ᱜᱮᱭᱟ ᱛᱟᱵᱚᱱ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱢᱟ, ᱪᱮᱫ ᱠᱚ ᱪᱤᱠᱟᱹ ᱦᱩᱭᱩᱜ ᱠᱟᱱᱟ, ᱦᱮᱸ ᱪᱮ᱾ ᱛᱟᱵᱚᱱ ᱱᱟᱦᱟᱜ ᱥᱟᱢᱟᱱ ᱠᱚ ᱱᱟᱦᱟᱜ ᱡᱚᱛᱚ ᱠᱚ ᱥᱟᱢᱴᱟᱣ ᱪᱟᱵᱟ ᱟᱠᱟᱜᱼᱟ, ᱟᱨ ᱡᱚᱢ ᱠᱚ ᱱᱟᱦᱟᱜ ᱠᱤᱪᱷᱩ ᱫᱚᱠᱚ ᱡᱚᱢ ᱦᱩᱭ ᱜᱚᱫ ᱠᱮᱫ ᱛᱟᱞᱮᱭᱟ᱾ ᱢᱟᱱᱮ ᱱᱟᱦᱟᱜ ᱟᱞᱮᱨᱮᱱ ᱵᱟᱫ ᱵᱟᱹᱠᱤ ᱢᱮᱡᱤᱠ ᱥᱴᱟᱯ ᱡᱟᱦᱟᱸ ᱛᱤᱱᱟᱹᱜ ᱢᱟᱲᱟᱝ ᱨᱮᱠᱚ ᱛᱩᱯᱩ ᱟᱠᱟᱱ ᱛᱟᱵᱚᱱᱟ, ᱩᱱᱠᱩ ᱫᱚ ᱱᱟᱦᱟᱜ ᱠᱚ ᱡᱚᱢ ᱜᱚᱫ ᱠᱮᱫ ᱛᱟᱵᱚᱱᱟ᱾ ᱟᱨ ᱱᱤᱛᱚᱜ ᱫᱚ ᱱᱟᱦᱟᱜ ᱟᱞᱮ ᱦᱚᱸ ᱱᱟᱦᱟᱜ ᱞᱮ ᱥᱮᱴᱮᱨᱮᱱᱟ ᱡᱚᱢ ᱡᱟᱭᱜᱟ ᱨᱮ ᱱᱟᱦᱟᱜ ᱱᱚᱜᱼᱚ ᱱᱚᱰᱮ᱾ ᱟᱨ ᱤᱧ ᱛᱟᱵᱚ ᱫᱚ ᱱᱟᱦᱟᱜ ᱱᱚᱣᱟ ᱨᱟᱸᱜᱟᱢᱟᱹᱴᱤ ᱫᱚ ᱟᱹᱰᱤ ᱥᱮᱨᱢᱟᱧ ᱦᱩᱭᱱᱟ, ᱵᱳᱫᱷᱚᱭ 5-6 ᱥᱮᱨᱢᱟ ᱜᱟᱱ ᱦᱩᱭᱱᱟ ᱡᱟᱛᱨᱟ ᱱᱚᱰᱮ᱾ ᱫᱤᱢᱟᱨ ᱡᱟᱨᱯᱟ ᱠᱷᱚᱱᱟᱜ, ᱡᱟᱛᱨᱟ ᱡᱚᱜᱽᱫᱷᱚᱞᱟ ᱠᱷᱚᱱᱟᱜ, ᱮᱢᱟᱱ ᱛᱮᱢᱟᱱ ᱠᱚᱨᱮ ᱠᱷᱚᱱᱟᱜ, ᱪᱮᱫ ᱠᱚᱨᱮ ᱠᱷᱚᱱᱟᱜ ᱪᱚ ᱵᱟᱹᱧ ᱴᱷᱤᱠᱟᱹᱭᱟ ᱱᱚᱣᱟ ᱫᱚ᱾ ᱟᱫᱚ ᱱᱤᱡᱮᱨ ᱟᱹᱛᱩ ᱞᱮᱠᱟᱜᱤᱧ ᱵᱩᱡᱷᱟᱹᱣ ᱥᱟᱭ ᱠᱮᱜᱼᱟ᱾ ᱯᱩᱨᱟᱹ ᱱᱚᱰᱮᱱᱟᱜ ᱫᱟᱠᱟ ᱡᱚᱢ ᱫᱚ ᱪᱟᱹᱞᱩ ᱟᱠᱟᱱᱟ᱾ ᱟᱨ ᱱᱚᱛᱮ ᱨᱮ ᱯᱚᱱᱰᱤᱛ ᱵᱟᱹᱵᱩ ᱛᱟᱵᱚᱱ ᱯᱩᱨᱟᱹ ᱦᱤᱨᱳ ᱜᱮ ᱧᱮᱞᱚᱜ ᱠᱟᱱᱟᱭ ᱵᱷᱟᱹᱭ᱾ ᱧᱮᱞᱮ ᱯᱮ᱾ ᱠᱟᱹᱡ ᱤᱧ ᱦᱤᱨᱳ ᱧᱚᱜ ᱟᱠᱟᱱᱟ᱾ ᱯᱩᱨᱟᱹ᱾ ᱛᱮᱦᱮᱧ ᱠᱟᱹᱡ ᱥᱤᱛᱩᱝ ᱧᱚᱜ ᱫᱷᱟᱨᱟ ᱵᱩᱡᱷᱟᱹᱜ ᱠᱟᱱᱟ ᱥᱮ, ᱮᱱᱠᱷᱟᱱ ᱪᱚᱥᱢᱟ ᱠᱚᱧ ᱞᱟᱜᱟᱣ ᱧᱚᱜ ᱠᱟᱜᱼᱟ᱾ ᱦᱳᱭ᱾ ᱟᱨ ᱛᱮᱦᱮᱧ ᱡᱟᱦᱟᱸ ᱡᱟᱭᱜᱟ ᱞᱮ ᱪᱟᱞᱟᱜ ᱠᱟᱱᱟ, ᱮᱠᱫᱚᱢ ᱯᱩᱨᱟᱹ ᱡᱟᱢᱠᱟᱣ ᱡᱟᱭᱜᱟ ᱠᱟᱱᱟ, ᱥᱳᱫᱷᱯᱩᱨ᱾ ᱠᱷᱟᱥ ᱢᱮᱦᱢᱟᱱ ᱢᱮᱱᱟᱜ ᱠᱚ ᱛᱟᱵᱚᱣᱟ᱾ ᱟᱵᱚᱨᱮᱱ ᱡᱟᱦᱟᱸ ᱛᱤᱱᱟᱹᱜ ᱜᱮ ᱛᱟᱵᱚ ᱢᱮᱱᱟᱜ ᱯᱮᱭᱟ ᱚᱱᱛᱮ ᱨᱮ, ᱟᱵᱚ ᱯᱷᱮᱱᱥ ᱠᱚ, ᱯᱷᱚᱞᱳᱣᱟᱨᱥ ᱠᱚ, ᱱᱤᱦᱟᱹᱛ ᱯᱮ ᱦᱤᱡᱩᱜᱼᱟ ᱟᱨ ᱟᱹᱞᱤᱧ ᱥᱟᱞᱟᱜ ᱱᱤᱦᱟᱹᱛ ᱧᱟᱯᱟᱢ ᱠᱟᱛᱮ ᱯᱮ ᱥᱮᱱᱚᱜᱼᱟ᱾ ᱥᱮᱱᱚᱜ ᱟᱯᱮ᱾ ᱦᱳᱭ᱾ ᱳᱠᱮ, ᱫᱟᱠᱟ ᱞᱤᱧ ᱡᱚᱢ ᱧᱚᱜ ᱞᱮᱜᱮ᱾ ᱦᱳᱭ᱾ ᱟᱨ ᱛᱟᱵᱚᱱ ᱱᱟᱜ ᱫᱮᱵᱮᱱ ᱵᱚᱭᱦᱟ ᱫᱚ ᱯᱩᱨᱟᱹ ᱱᱟᱜ ᱮ ᱞᱟᱯᱮᱫ ᱮ ᱪᱷᱩᱴᱟᱹᱣ ᱠᱟᱱᱟ, ᱯᱩᱨᱟᱹ ᱪᱟᱵᱟ ᱩᱛᱟᱹᱨ ᱜᱚᱫ ᱠᱮᱜᱼᱟᱭ᱾ ᱯᱩᱨᱟᱹ ᱥᱚᱲᱮ ᱠᱟᱛᱮ ᱡᱚᱢ ᱦᱩᱭᱩᱜ ᱠᱟᱱᱟ᱾ ᱥᱤᱵᱤᱞ ᱠᱟᱱᱟ ᱥᱮ ᱵᱟᱝ? ᱦᱚᱸ, ᱟᱹᱰᱤ ᱪᱚᱨᱚᱠ, ᱮᱠ ᱱᱚᱢᱵᱚᱨ᱾ ᱮᱠ ᱱᱚᱢᱵᱚᱨ, ᱦᱮᱸ? ᱛᱚ ᱫᱟᱠᱟ ᱠᱚᱞᱮ ᱡᱚᱢ ᱵᱟᱲᱟ ᱦᱩᱭ ᱠᱮᱜᱼᱟ᱾ ᱮᱠ, ᱫᱩᱭ, ᱛᱤᱱ᱾ ᱦᱳᱭ᱾ ᱛᱚ ᱫᱟᱠᱟ ᱠᱚᱞᱮ ᱡᱚᱢ ᱵᱟᱲᱟ ᱦᱩᱭ ᱠᱮᱜᱼᱟ ᱛᱟᱵᱚᱱ᱾ ᱟᱫᱚ ᱱᱤᱛᱚᱜ ᱫᱚ ᱦᱟᱸᱜ ᱞᱮ ᱚᱰᱚᱠ ᱩᱛᱟᱹᱨᱚᱜ ᱞᱟᱹᱜᱤᱫ᱾ ᱟᱫᱚ ᱱᱤᱛᱚᱜ ᱯᱮ ᱧᱮᱞ ᱫᱟᱲᱮᱭᱟᱜ ᱠᱟᱱᱟ ᱤᱧᱟᱹᱜ ᱛᱤ ᱨᱮ ᱱᱚᱣᱟ ᱡᱷᱤᱞᱯᱤ᱾ ᱦᱳᱭ᱾ ᱟᱫᱚ ᱯᱮ ᱵᱷᱟᱹᱵᱤᱭᱮᱫᱼᱟ ᱱᱚᱣᱟ ᱡᱷᱤᱞᱯᱤ ᱯᱟᱞᱮ ᱠᱚ ᱠᱤᱨᱤᱧ ᱠᱮᱜᱼᱟ ᱪᱮ ᱡᱟᱦᱳ ᱚᱠᱚᱭ ᱠᱚᱠᱚ ᱮᱢᱟ ᱠᱟᱣᱟᱫ ᱠᱚᱣᱟ᱾ ᱟᱫᱚ ᱱᱚᱣᱟ ᱫᱚ ᱚᱱᱟ ᱠᱷᱟᱹᱛᱤᱨ ᱯᱷᱳᱴᱳ ᱨᱮ ᱢᱮᱱᱟᱜᱼᱟ ᱪᱮ ᱤᱭᱟᱹ ᱨᱮ ᱛᱟᱢ ᱢᱮᱱᱟᱜᱼᱟ? ᱛᱚ ᱱᱚᱣᱟ ᱡᱷᱤᱞᱯᱤ ᱢᱟ ᱱᱟᱦᱟᱜ ᱱᱚᱨᱢᱟᱞᱤ ᱠᱤᱨᱤᱧ ᱠᱟᱛᱮ ᱦᱚᱸ ᱡᱚᱢ ᱜᱟᱱᱚᱜ ᱜᱮᱭᱟ᱾ ᱦᱳᱭ᱾ ᱟᱫᱚ ᱱᱚᱣᱟ ᱡᱷᱤᱞᱯᱤ ᱚᱱᱟ ᱠᱷᱟᱹᱛᱤᱨᱤᱧ ᱫᱮᱠᱷᱟᱣᱮᱫᱼᱟ᱾ ᱦᱳᱭ᱾ ᱱᱚᱣᱟ ᱠᱤᱪᱷᱤ ᱜᱟᱱ ᱥᱯᱮᱥᱟᱞᱤ ᱦᱚᱲ ᱠᱚ ᱟᱹᱜᱩᱣᱟᱫ ᱞᱮᱭᱟ᱾ ᱟᱹᱜᱩᱣᱟᱫ ᱞᱮᱭᱟ ᱠᱚ᱾ ᱟᱨ ᱩᱱᱠᱩ ᱦᱚᱲ ᱫᱚ ᱱᱟᱦᱟᱜ ᱠᱚ ᱡᱟᱦᱟᱸᱭ ᱫᱚᱠᱚ ᱵᱟᱝ ᱠᱟᱱᱟ, ᱩᱱᱠᱩ ᱫᱚ ᱟᱞᱮ ᱡᱟᱦᱟᱸ ᱚᱠᱴᱳᱵᱚᱨ 2 ᱨᱮ ᱯᱨᱳᱜᱨᱟᱢ ᱛᱟᱦᱮᱸᱭᱟ, ᱚᱱᱟ ᱫᱚ ᱟᱨ ᱵᱚ ᱵᱟᱥᱟ ᱞᱮᱱ ᱫᱚ᱾ ᱡᱟᱦᱳ, ᱚᱱᱟ ᱟᱹᱛᱩ ᱨᱮᱱ ᱠᱚ ᱦᱮᱡ ᱞᱮᱱ ᱛᱟᱦᱮᱸᱫ ᱠᱩᱢᱩᱴ ᱠᱚᱲᱟ ᱠᱚ᱾ ᱟᱫᱚ ᱚᱱᱟ ᱯᱨᱳᱜᱨᱟᱢ ᱱᱟᱦᱟᱜ ᱛᱟᱵᱚ ᱫᱚᱲᱦᱟ ᱰᱮᱴ ᱯᱷᱤᱠᱥ ᱨᱩᱣᱟᱹᱲ ᱟᱠᱟᱱᱟ, ᱚᱱᱟ ᱫᱚ ᱱᱚᱵᱷᱮᱢᱵᱚᱨ 2 ᱨᱮ ᱯᱨᱳᱜᱨᱟᱢ ᱢᱮᱱᱟᱜᱼᱟ᱾ 2 ᱨᱮᱜᱮ᱾ ᱦᱳᱭ, ᱱᱚᱵᱷᱮᱢᱵᱚᱨ 2 ᱛᱟᱹᱨᱤᱠᱷ᱾ ᱢᱟᱱᱮ ᱚᱠᱴᱳᱵᱚᱨ 2 ᱨᱮ ᱛᱟᱦᱮᱸᱭᱟ, ᱱᱚᱵᱷᱮᱢᱵᱚᱨ 2 ᱨᱮ᱾ ᱟᱫᱚ ᱩᱱᱠᱩ ᱥᱯᱮᱥᱟᱞᱤ ᱱᱚᱣᱟ ᱤᱧ ᱵᱟᱠᱷᱨᱟ ᱠᱚ ᱟᱹᱜᱩ ᱛᱚᱨᱟ ᱞᱮᱫᱼᱟ ᱡᱷᱤᱞᱯᱤ᱾ ᱟᱫᱚ ᱱᱚᱣᱟ ᱜᱮ ᱟᱞᱮᱨᱮᱱ ᱢᱤᱭᱩᱡᱤᱠ ᱥᱴᱟᱯ ᱠᱚᱧ ᱦᱟᱹᱴᱤᱧ ᱵᱟᱲᱟ ᱧᱚᱜ ᱟᱠᱚ ᱠᱟᱱᱟ᱾ ᱢᱤᱭᱩᱡᱤᱠ ᱥᱴᱟᱯ ᱥᱩᱢᱩᱝ ᱫᱚ ᱵᱟᱝ, ᱡᱟᱦᱟᱸᱭ ᱜᱤᱧ ᱧᱟᱢᱮᱫ ᱠᱚᱣᱟᱧ, ᱮᱢᱟ ᱠᱚ ᱠᱟᱱᱟ᱾ ᱡᱚᱛᱚ ᱦᱚᱲ ᱜᱮ᱾ ᱦᱳᱭ᱾ ᱦᱳᱭ, ᱦᱳᱭ᱾ ᱟᱫᱚ ᱱᱚᱣᱟ ᱠᱟᱹᱴᱤᱡ ᱵᱚ ᱡᱚᱢ ᱧᱚᱜᱟ᱾ ᱡᱚᱢ ᱧᱚᱜᱟ ᱵᱚᱱ᱾ ᱵᱚ ᱟᱸᱡᱚᱢ ᱧᱚᱜᱼᱟ ᱢᱟ᱾ ᱥᱤᱵᱤᱞ ᱠᱟᱱᱟ ᱛᱚ? ᱥᱤᱵᱤᱞ ᱠᱟᱱᱟ᱾ ᱦᱟᱯᱮ, ᱟᱹᱰᱤ ᱵᱟᱝ ᱴᱷᱤᱠ ᱥᱤᱵᱤᱞ ᱠᱟᱱᱟ᱾ ᱛᱤᱱᱟᱹᱜ ᱥᱤᱵᱤᱞ ᱠᱟᱱᱟ, ᱩᱱᱟᱹᱜ ᱜᱮ ᱪᱚᱨᱚᱠ ᱵᱩᱡᱷᱟᱹᱜ ᱠᱟᱱᱟ᱾ ᱚᱱᱟ ᱠᱚ ᱢᱮᱛᱟᱜᱼᱟ ᱫᱩᱞᱟᱹᱲ᱾ ᱟᱨ ᱱᱚᱣᱟ ᱫᱚ ᱟᱵᱚ ᱠᱤᱥᱟᱱ ᱥᱟᱨ ᱛᱤᱠᱤᱱ᱾ ᱱᱚᱜᱼᱚ ᱱᱟ ᱠᱚ ᱢᱮᱛᱟᱜᱼᱟ ᱫᱩᱞᱟᱹᱲ᱾ ᱟᱞᱮᱭᱟᱜ ᱫᱩᱞᱟᱹᱲ ᱧᱮᱞ ᱡᱚᱵᱮ ᱡᱤᱞᱯᱤ᱾ ᱡᱚᱵᱮ ᱡᱤᱞᱯᱤ᱾ ᱵᱟᱝ, ᱪᱮᱫ ᱪᱚ ᱞᱟᱹᱭ ᱥᱟᱱᱟᱭᱮᱫ ᱠᱟᱱᱟ, ᱱᱩᱭ ᱞᱟᱹᱭ ᱯᱩᱨᱟᱹᱣ ᱢᱮ᱾ ᱞᱟᱹᱭ ᱯᱩᱨᱟᱹᱣ ᱢᱮ᱾ ᱱᱚᱣᱟ ᱫᱚ ᱛᱟᱵᱚ ᱚᱱᱟ ᱠᱟᱱᱟ, ᱡᱚᱵᱮ ᱡᱤᱞᱯᱤ ᱡᱚᱵᱚ ᱡᱚᱵ ᱟᱨ ᱢᱚᱱᱮ ᱡᱤᱣᱤ ᱴᱚᱯ ᱴᱚᱯ᱾ ᱴᱚᱯ᱾ ᱥᱟᱵ ᱢᱮ᱾ ᱞᱮᱸᱜᱟ ᱛᱤ ᱪᱟᱢ ᱥᱟᱵᱟ᱾ ᱟᱨ ᱟᱫᱚ ᱤᱧ ᱠᱟᱹᱴᱤᱡ ᱤᱧ ᱡᱚᱢ ᱞᱮᱜᱮ᱾ ᱦᱮᱸ᱾ ᱟᱹᱞᱤᱧ ᱞᱤᱧ ᱢᱮᱱᱟ, ᱢᱟᱲᱟᱝ ᱫᱷᱟᱣ ᱢᱟ ᱡᱟᱦᱟᱸ ᱫᱟᱜ ᱡᱟᱹᱯᱩᱫ ᱛᱮ ᱯᱩᱨᱟᱹᱭ ᱤᱭᱟᱹ ᱠᱟᱫ ᱵᱚᱣᱟᱭ, ᱠᱚᱰᱨᱟ ᱠᱟᱫ ᱵᱚᱣᱟᱭ, ᱦᱮᱸ ᱪᱮ? ᱦᱳᱭ᱾ ᱟᱨ ᱱᱤᱭᱟᱹ ᱫᱷᱟᱣ ᱫᱚ ᱱᱟᱦᱟᱜ ᱱᱤᱭᱟᱹ ᱫᱷᱟᱣ ᱫᱚ ᱟᱵᱚ ᱵᱚᱱ ᱠᱚᱰᱨᱟᱭᱟ᱾ ᱟᱨ ᱱᱚᱣᱟ ᱡᱟᱦᱟᱸ ᱞᱮᱠᱟ ᱡᱷᱤᱞᱯᱤ ᱠᱚ ᱮᱢ ᱦᱚᱴᱚ ᱟᱠᱟᱫ ᱞᱮᱭᱟ, ᱱᱚᱝᱠᱟ ᱜᱮ ᱢᱟᱱᱮ ᱚᱱᱟ ᱯᱨᱳᱜᱨᱟᱢ ᱦᱚᱸ ᱢᱟᱱᱮ ᱦᱮᱲᱮᱢ ᱠᱚᱜ ᱢᱟ᱾ ᱦᱮᱲᱮᱢ ᱠᱚᱜ ᱢᱟ᱾ ᱯᱩᱨᱟᱹ᱾ ᱦᱚᱸ᱾ ᱴᱷᱤᱠ ᱜᱮᱭᱟ ᱛᱚᱵᱮ᱾ ᱡᱚᱢ ᱵᱟᱲᱟ ᱞᱮᱜᱮ ᱞᱮ ᱵᱟᱠᱷᱟᱱ ᱛᱟᱵᱚᱱ ᱡᱚᱢ ᱵᱟᱲᱟ ᱠᱟᱛᱮ ᱱᱟᱦᱟᱜ ᱯᱩᱨᱟᱹ ᱱᱤᱛᱚᱜ ᱫᱚ ᱡᱚᱛᱚ ᱞᱮ ᱨᱮᱰᱤ ᱪᱟᱵᱟ ᱟᱠᱟᱱᱟ᱾ ᱟᱨ ᱛᱟᱵᱚᱱ ᱧᱮᱞ ᱯᱮ ᱛᱟᱭᱚᱢ ᱥᱮᱫ ᱨᱮ ᱜᱟᱹᱰᱤ ᱛᱟᱵᱚᱱ ᱯᱩᱨᱟᱹ ᱞᱟᱭᱤᱱ ᱮᱱᱟ, ᱮᱠᱫᱚᱢ ᱵᱟᱨᱭᱟ ᱢᱤᱫ ᱠᱚᱞᱚᱨ ᱮᱠᱫᱚᱢ ᱴᱨᱚᱠ, ᱯᱩᱨᱟᱹ ᱛᱤᱱᱟᱹᱜ ᱪᱮᱦᱨᱟ ᱡᱤᱞᱤᱧ ᱜᱮ ᱧᱮᱞᱚᱜ ᱠᱟᱱᱟ, ᱞᱚᱵ ᱜᱮ ᱧᱮᱞᱚᱜ ᱠᱟᱱᱟ, ᱟᱹᱰᱤ ᱪᱮᱦᱨᱟ ᱜᱮ ᱧᱮᱞᱚᱜ ᱠᱟᱱᱟ, ᱦᱮᱸ ᱪᱮ? ᱟᱨ ᱱᱟᱛᱮ ᱦᱚᱸ ᱵᱚᱥ ᱦᱚᱸ ᱦᱟᱱᱮ᱾ ᱟᱨ ᱱᱤᱛᱚᱜ ᱫᱚ ᱱᱟᱦᱟᱜ ᱞᱮ ᱩᱰᱩᱠ ᱩᱛᱟᱹᱨᱚᱜ ᱠᱟᱱᱟ᱾ ᱟᱨ ᱪᱮᱫ ᱵᱚᱱ ᱞᱟᱹᱭᱟ? ᱪᱮᱫ ᱮᱢ ᱞᱟᱹᱭ ᱧᱚᱜᱟ? ᱟᱨ ᱪᱮᱫ ᱵᱚ ᱞᱟᱹᱭᱟ? ᱫᱷᱤᱱᱟᱹᱝ ᱧᱟᱯᱟᱢ ᱫᱷᱤᱱᱟᱹᱝ ᱜᱮ᱾ ᱫᱷᱤᱱᱟᱹᱝ ᱵᱚ ᱧᱟᱯᱟᱢᱟ ᱢᱟ ᱛᱟᱵᱚ᱾ ᱟᱨ ᱪᱮᱫ ᱰᱷᱮᱨ ᱟᱨ ᱪᱮᱫ ᱞᱮ ᱞᱟᱹᱭᱟ? ᱤᱱᱟᱹᱜᱮ ᱧᱟᱯᱟᱢ ᱟᱵᱚᱱ ᱟᱵᱚ ᱫᱚ᱾ ᱟᱨ ᱵᱚᱱ ᱡᱟᱢᱠᱟᱣᱟ᱾ ᱫᱷᱤᱱᱟᱹᱝ ᱵᱚ ᱡᱟᱢᱠᱟᱣᱟ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱡᱚᱦᱟᱨ ᱜᱮ᱾ ᱟᱨ ᱛᱟᱵᱚᱱ ᱱᱤᱛᱚᱜ ᱫᱚ ᱯᱩᱨᱟᱹ ᱯᱷᱟᱭᱱᱟᱞᱤ ᱱᱚᱣᱟ ᱥᱳᱫᱽᱯᱩᱨ ᱟᱥᱟᱱᱥᱳᱞ ᱱᱟᱦᱟᱜ ᱞᱮ ᱥᱮᱴᱮᱨ ᱩᱛᱟᱹᱨ ᱟᱠᱟᱱᱟ᱾ ᱟᱨ ᱱᱚᱣᱟ ᱢᱟᱱᱮ ᱡᱟᱦᱟᱸ ᱨᱮ ᱱᱟᱦᱟᱜ ᱡᱟᱛᱨᱟ ᱦᱩᱭᱩᱜᱼᱟ ᱚᱸᱰᱮ ᱩᱛᱟᱹᱨ᱾ ᱦᱳᱭ᱾ ᱯᱷᱟᱭᱱᱟᱞ ᱞᱮ ᱥᱮᱴᱮᱨ ᱩᱛᱟᱹᱨ ᱟᱠᱟᱱᱟ ᱢᱮᱱᱛᱮ᱾ ᱟᱫᱚ ᱢᱟ ᱟᱯᱮᱭᱟᱜ ᱛᱟᱺᱜᱤ ᱨᱮᱞᱮ ᱛᱟᱦᱮᱸᱭᱮᱱᱟ, ᱟᱹᱰᱤ ᱩᱥᱟᱹᱨᱟ ᱦᱤᱡᱩᱜ ᱛᱟᱵᱚᱱ ᱯᱮ᱾ ᱟᱫᱚ ᱱᱚᱣᱟ ᱡᱟᱭᱜᱟ ᱫᱚ ᱢᱟᱲᱟᱝ ᱤᱧ ᱫᱚ ᱵᱟᱹᱧ ᱫᱤᱥᱟᱹᱭᱮᱫ ᱛᱟᱦᱮᱸᱫ, ᱱᱚᱣᱟ ᱡᱟᱭᱜᱟ ᱫᱚ ᱢᱟᱲᱟᱝ ᱮᱠᱪᱩᱭᱮᱞᱤ ᱤᱧ ᱦᱮᱡ ᱟᱠᱟᱱᱟ᱾ ᱟᱨ ᱡᱤᱛᱮᱱ ᱫᱟ ᱱᱩᱭ, ᱡᱤᱛᱮᱱ ᱫᱟ ᱜᱮ ᱢᱟᱲᱟᱝ ᱮ ᱟᱹᱜᱩ ᱞᱮᱫ ᱞᱮ ᱛᱟᱦᱮᱸᱫ᱾ ᱟᱨ ᱱᱚᱰᱮ ᱯᱩᱨᱟᱹ ᱵᱟᱡᱟᱨ ᱫᱷᱟᱨᱮ ᱜᱮ ᱟᱪᱪᱷᱟ᱾ ᱯᱷᱤᱞᱰ ᱠᱟᱱᱟ᱾ ᱟᱫᱚ ᱪᱮᱱᱟᱠᱩᱲᱤ, ᱥᱳᱫᱽᱯᱩᱨ, ᱦᱳᱭ, ᱦᱳᱭ᱾ ᱯᱟᱱ ᱫᱚᱠᱟᱱ, ᱦᱳᱭ᱾ ᱱᱤᱢᱟᱛᱯᱩᱨ᱾ ᱟᱫᱚ ᱱᱚᱣᱟ ᱦᱚᱸ ᱮᱠᱪᱩᱭᱮᱞᱤ ᱟᱵᱚ ᱱᱟᱜ ᱱᱚᱣᱟ ᱠᱮᱱᱥᱮᱞ ᱯᱨᱳᱜᱨᱟᱢ ᱜᱮ᱾ ᱠᱮᱱᱥᱮᱞ ᱯᱨᱳᱜᱨᱟᱢ᱾ ᱦᱳᱭ, ᱱᱚᱣᱟ ᱡᱟᱦᱟᱸ ᱫᱚ 4 ᱛᱟᱹᱨᱤᱠᱷ ᱛᱟᱦᱮᱸ᱾ 4 ᱛᱟᱹᱨᱤᱠᱷ ᱛᱟᱦᱮᱸ ᱠᱟᱱᱟ᱾ ᱟᱫᱚ ᱛᱮᱦᱮᱧ ᱱᱟᱜ ᱞᱮ ᱡᱟᱢᱠᱟᱣᱮᱫᱼᱟ, ᱪᱮᱫ ᱞᱮᱠᱟᱜ ᱠᱟᱱᱟ ᱫᱷᱤᱱᱟᱹᱝ ᱟᱹᱭᱩᱵ ᱩᱛᱟᱹᱨ ᱵᱟᱲᱟᱭ᱾ ᱛᱮᱦᱮᱧ ᱫᱚ᱾ ᱟᱹᱰᱤ ᱞᱚᱜᱚᱱ ᱦᱤᱡᱩᱜ ᱛᱟᱵᱚᱱ ᱯᱮ ᱮᱠᱫᱚᱢ᱾ ᱦᱮᱸ᱾ ᱟᱨ ᱡᱟᱦᱟᱸᱭ ᱠᱚ ᱵᱷᱤᱰᱤᱭᱳ ᱵᱚᱱ ᱧᱮᱞᱮᱜᱼᱟ, ᱟᱹᱰᱤ ᱟᱬᱜᱟᱛ ᱨᱮᱵᱚ ᱦᱤᱡᱩᱜ ᱢᱟ᱾ ᱟᱬᱜᱟᱛ ᱠᱷᱚᱱ ᱞᱮ ᱮᱦᱚᱵᱟ᱾ ᱟᱞᱚᱯᱮ ᱰᱟᱣᱩᱴᱚᱜᱼᱟ, ᱵᱟᱠᱚ ᱥᱮᱴᱮᱨ ᱠᱟᱱᱟ ᱢᱮᱱᱛᱮ᱾ ᱦᱳᱭ, ᱦᱳᱭ᱾ ᱯᱩᱨᱟᱹ ᱞᱮ ᱥᱮᱴᱮᱨ ᱩᱛᱟᱹᱨ ᱟᱠᱟᱱᱟ᱾ ᱟᱞᱮ ᱟᱬᱜᱟᱛ ᱨᱮᱞᱮ ᱥᱮᱴᱮᱨ ᱟᱠᱟᱱᱟ᱾ ᱱᱤᱛᱚᱜ ᱴᱟᱭᱤᱢ ᱦᱩᱭᱩᱜ ᱠᱟᱱᱟ ᱛᱟᱵᱚ 3 ᱵᱟᱡᱮ᱾ ᱦᱮᱸ᱾ ᱢᱟᱱᱮ ᱮᱱᱟᱝ ᱨᱮᱜᱮ ᱞᱮ ᱥᱮᱴᱮᱨ ᱟᱠᱟᱱᱟ᱾ ᱦᱮᱸ᱾ ᱱᱟᱥᱮᱱᱟᱜ ᱡᱟᱹᱯᱤᱫ ᱧᱚᱜ ᱦᱩᱭ ᱞᱮᱱᱟ ᱵᱚᱥ ᱨᱮ᱾ ᱡᱟᱹᱯᱤᱫ ᱧᱚᱜ ᱦᱩᱭ ᱞᱮᱱᱟ᱾ ᱴᱷᱤᱠ ᱜᱮᱭᱟ, ᱟᱯᱮ ᱟᱹᱰᱤ ᱞᱚᱜᱚᱱ ᱦᱤᱡᱩᱜ ᱛᱟᱵᱚᱱ ᱯᱮ, 10:30 ᱠᱷᱟᱱ ᱜᱮ ᱮᱠᱫᱚᱢ ᱯᱩᱨᱟᱹ ᱵᱚᱱ ᱮᱦᱚᱵᱟ᱾ ᱦᱚᱸ, ᱦᱚᱸ᱾ ᱡᱚᱦᱟᱨ ᱜᱮ᱾ ᱡᱚᱦᱟᱨ ᱜᱮ᱾